ᱪᱮᱫᱟᱜ ᱮᱢ ᱫᱟᱞᱤᱧ ᱠᱟᱱᱟ, ᱞᱟᱹᱭ ᱢᱮᱥᱮ? ᱪᱮᱫᱟᱜ ᱤᱧ ᱫᱟᱞᱮᱫ ᱢᱮᱭᱟ? ᱟᱢ ᱡᱮᱢ ᱫᱚᱱ ᱵᱟᱲᱟᱭᱮᱫᱼᱟ, ᱤᱧᱮᱢ ᱵᱚᱛᱚᱨ ᱦᱚᱪᱚᱧ ᱠᱟᱱᱟ᱾ ᱭᱟ, ᱥᱮᱛᱟ ᱫᱚ ᱧᱤᱫᱟᱹ ᱫᱚᱠᱚ ᱵᱚᱠᱨᱟᱜ ᱜᱮᱭᱟ᱾ ᱤᱧ ᱢᱟ ᱢᱟᱲᱟᱝ ᱨᱮᱜᱮᱧ ᱞᱟᱹᱭᱟᱫ ᱢᱮ ᱛᱟᱦᱮᱱ ᱥᱮᱭᱟ᱾ ᱦᱮᱸ᱾ ᱤᱧ ᱫᱚ ᱵᱟᱹᱧ ᱪᱟᱞᱟᱜᱼᱟ, ᱵᱟᱹᱧ ᱪᱟᱞᱟᱜᱼᱟ, ᱵᱟᱹᱧ ᱪᱟᱞᱟᱜᱼᱟ᱾ ᱡᱚᱵᱚᱨᱫᱚᱥ ᱪᱮᱫ ᱠᱷᱟᱹᱛᱤᱨᱮᱢ ᱜᱚᱦᱟᱲ ᱟᱹᱜᱩ ᱠᱤᱫᱤᱧᱟ ᱢᱟᱥᱮ? ᱟᱸᱡᱚᱢ ᱢᱮ, ᱟᱸᱡᱚᱢ ᱢᱮ, ᱟᱞᱟᱝ ᱫᱚ ᱠᱩᱢᱵᱽᱲᱩ ᱞᱟᱝ ᱦᱮᱡ ᱟᱠᱟᱱᱟ, ᱵᱩᱡᱷᱟᱹᱣ᱾ ᱠᱩᱢᱵᱽᱲᱩ ᱢᱮᱱᱫᱚ ᱜᱟᱹᱰᱤ ᱠᱚᱫᱚ ᱵᱟᱝᱟ, ᱵᱩᱡᱷᱟᱹᱣ᱾ ᱱᱚᱣᱟ ᱠᱩᱢᱵᱽᱲᱩ ᱫᱚ ᱦᱩᱭᱩᱜ ᱠᱟᱱᱟ ᱢᱤᱫᱴᱮᱱ ᱫᱩᱞᱟᱹᱲ ᱠᱩᱢᱵᱽᱲᱩ᱾ ᱴᱟᱴᱠᱟᱢ ᱞᱟᱹᱭᱟᱹᱧ ᱠᱟᱱᱟ ᱠᱩᱢᱵᱽᱲᱩ, ᱦᱮᱱᱟᱝ ᱮᱢ ᱢᱮᱛᱟ ᱦᱟᱹᱫᱤᱧᱟ ᱠᱩᱲᱤ ᱴᱷᱮᱱ ᱞᱟᱝ ᱪᱟᱞᱟᱜ ᱠᱟᱱᱟ᱾ ᱱᱤᱛᱚᱜ ᱮᱢ ᱢᱤᱛᱟᱹᱧ ᱠᱟᱱᱟ ᱠᱩᱢᱵᱽᱲᱩ᱾ ᱥᱟᱲᱟ, ᱤᱧ ᱫᱚ ᱪᱮᱫᱟᱜ ᱮᱢ ᱟᱹᱜᱩ ᱠᱤᱫᱤᱧᱟ ᱭᱟ? ᱵᱟᱹᱭ ᱵᱟᱹᱭ ᱨᱚᱲ ᱢᱮ᱾ ᱧᱤᱫᱟᱹ ᱠᱩᱢᱵᱽᱲᱩ, ᱧᱤᱫᱟᱹ ᱠᱩᱢᱵᱽᱲᱩ᱾ ᱧᱤᱫᱟᱹ ᱠᱩᱢᱵᱽᱲᱩ? ᱦᱳᱭ᱾ ᱜᱟᱹᱰᱤ ᱢᱚᱴᱚᱨ ᱠᱩᱢᱵᱽᱲᱩ? ᱜᱟᱹᱰᱤ ᱢᱚᱴᱚᱨ ᱫᱚ ᱵᱟᱝ, ᱧᱤᱫᱟᱹ ᱠᱩᱢᱵᱽᱲᱩ ᱢᱟᱱᱮ ᱫᱩᱞᱟᱹᱲ᱾ ᱦᱳᱭ, ᱠᱩᱲᱤ ᱥᱟᱞᱟᱜ ᱧᱮᱯᱮᱞ ᱜᱮ᱾ ᱚ ᱦᱚᱸ᱾ ᱟᱢᱤᱧ ᱟᱹᱜᱩ ᱠᱟᱜ ᱢᱮᱭᱟ ᱜᱚᱲᱚ ᱵᱟᱠᱷᱨᱟ, ᱟᱨ ᱟᱢ ᱡᱩᱫᱤ, ᱦᱟᱯᱮ, ᱪᱮᱫᱟᱜ ᱮᱢ ᱚᱱᱠᱟᱜ ᱠᱟᱱᱟ? ᱡᱷᱟᱹᱵᱩᱫᱟ, ᱡᱷᱟᱹᱵᱩᱫᱟ, ᱰᱟᱹᱱ ᱛᱚᱨᱟ ᱪᱮᱫ ᱢᱮᱱᱟᱭᱟ ᱚᱱᱛᱮ ᱨᱮᱫᱚ? ᱭᱟ, ᱥᱮᱛᱟ ᱠᱟᱱᱟᱭ, ᱵᱩᱡᱷᱟᱹᱣ ᱠᱮᱜ ᱟᱢ ᱠᱟᱹᱵᱩ? ᱟᱢ ᱛᱷᱟᱯᱟ ᱢᱤᱭᱟᱹᱧ ᱦᱟᱸᱜ, ᱫᱟᱹᱲ ᱦᱚᱨᱟᱢ᱾ ᱟᱫᱚ ᱩᱱᱤ ᱫᱚ ᱥᱮᱛᱟᱭ ᱵᱷᱚᱠᱨᱟᱜ ᱠᱟᱱ ᱫᱚᱭ, ᱵᱟᱢ ᱟᱸᱡᱚᱢᱮᱜᱼᱟ? ᱢᱤᱫᱴᱟᱝ ᱠᱟᱛᱷᱟ ᱡᱷᱟᱹᱵᱩᱫᱟ᱾ ᱦᱮᱸ᱾ ᱛᱮᱦᱮᱧ ᱫᱚ ᱪᱚᱞ ᱚᱲᱟᱜ ᱞᱟᱝ ᱨᱩᱣᱟᱹᱲᱟ᱾ ᱱᱤᱛᱚᱜ ᱟᱨ ᱥᱮᱴᱮᱨ ᱦᱩᱭ ᱠᱟᱛᱮ ᱚᱱᱮ ᱛᱟᱠᱚ ᱫᱚ ᱚᱲᱟᱜ᱾ ᱵᱟᱝᱟ, ᱟᱞᱟᱝ ᱭᱟ ᱚᱸᱰᱮ ᱫᱚ᱾ ᱪᱟᱞᱟᱜ ᱟᱞᱟᱝ, ᱪᱟᱞᱟᱜ ᱟᱞᱟᱝ᱾ ᱫᱚᱢᱮ, ᱫᱚᱢᱮ ᱵᱚᱛᱚᱨᱤᱧ ᱵᱩᱡᱷᱟᱹᱣᱮᱫᱼᱟ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱟᱢᱮᱢ ᱵᱚᱛᱚᱨᱚᱜ ᱠᱷᱟᱱ ᱤᱧ ᱫᱚ ᱪᱮᱫᱟᱜ ᱤᱧ ᱟᱹᱜᱩ ᱠᱮᱫᱮᱭᱟ? ᱱᱚᱝᱠᱟ ᱛᱮᱫᱚ ᱠᱩᱲᱤ ᱥᱟᱞᱟᱜ ᱫᱚᱧ ᱧᱮᱯᱮᱞ ᱫᱟᱲᱮᱭᱟᱜᱼᱟ᱾ ᱦᱟᱯᱮ, ᱦᱟᱯᱮ, ᱱᱟᱥᱮᱱᱟᱜ ᱟᱢ ᱛᱷᱩ ᱡᱚᱝᱟᱜ ᱢᱮ ᱢᱟᱲᱟᱝ, ᱛᱷᱩ ᱡᱚᱝᱟᱜ᱾ ᱠᱷᱩᱵ ᱰᱷᱮᱨ ᱜᱮᱭᱟ ᱵᱟᱝᱟ? ᱞᱟᱴᱷᱟ ᱪᱟᱵᱟᱜ ᱛᱟᱢᱟ᱾ ᱦᱩᱭᱱᱟ? ᱱᱤᱛ ᱫᱚ ᱠᱟᱹᱴᱤᱡ ᱱᱚᱝᱠᱟᱜ ᱢᱮ᱾ ᱱᱚᱝᱠᱟᱜ ᱢᱮ᱾ ᱦᱮᱸ᱾ ᱱᱤᱛ ᱥᱟᱦᱚᱥ ᱧᱚᱜ ᱮᱢ ᱵᱩᱡᱷᱟᱹᱣ ᱠᱮᱫᱟ? ᱮ, ᱡᱷᱟᱹᱵᱩᱫᱟ, ᱦᱮᱸ᱾ ᱵᱟᱠᱷᱟᱱ ᱜᱟᱯᱟᱭᱟ ᱞᱟᱝ ᱦᱤᱡᱩᱜᱼᱟ ᱥᱮᱛᱟᱜ᱾ ᱚᱱᱟ ᱫᱚ ᱫᱤᱱ ᱵᱮᱲᱟ ᱫᱚᱠᱚ ᱧᱮᱧᱮᱞᱟ, ᱫᱤᱱ ᱵᱮᱲᱟ ᱫᱚ ᱠᱩᱢᱵᱽᱲᱩ ᱫᱚ ᱵᱟᱠᱚ ᱢᱮᱛᱟᱜᱼᱟ᱾ ᱚᱱᱟ ᱫᱚ ᱨᱚᱯᱚᱲ, ᱫᱤᱱ ᱵᱮᱲᱟ ᱦᱚᱸ ᱨᱚᱯᱚᱲ ᱢᱮᱱᱟᱜᱼᱟ, ᱢᱮᱱᱠᱷᱟᱱ ᱧᱤᱫᱟᱹ ᱚᱠᱟ, ᱱᱤᱛᱚᱜ ᱫᱚ ᱵᱷᱮᱜᱟᱨ ᱴᱟᱭᱤᱯ ᱨᱚᱯᱚᱲ ᱦᱮᱱᱟᱜᱼᱟ᱾ ᱢᱤᱫᱴᱟᱝ ᱟᱹᱰᱤ ᱥᱤᱠᱨᱮᱴ ᱠᱟᱛᱷᱟ ᱨᱚᱯᱚᱲᱤᱧ ᱥᱮᱱᱚᱜ ᱠᱟᱱᱟ, ᱟᱢ ᱱᱚᱰᱮ ᱛᱟᱦᱮᱸ ᱠᱚᱜ ᱛᱟᱢ᱾ ᱵᱟᱝᱟ, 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 ᱟᱢ ᱦᱚᱸᱢ ᱥᱮᱱᱚᱜ? ᱤᱧ ᱪᱟᱞᱟᱜ, ᱤᱧ ᱪᱟᱞᱟᱜ, ᱤᱧ ᱪᱟᱞᱟᱜ᱾ ᱴᱷᱤᱠ ᱜᱮᱭᱟ, ᱟᱢ ᱛᱷᱤᱨ ᱠᱚᱜ ᱢᱮ᱾ ᱪᱚᱞᱚ ᱠᱩᱰᱟᱹᱢ ᱥᱮᱫ ᱨᱮ ᱟᱢ ᱫᱩᱲᱩᱵ ᱠᱚᱜ ᱢᱮ, ᱤᱧᱤᱧ ᱵᱚᱞᱚᱱᱟ, ᱚᱰᱚᱠ ᱦᱤᱡᱩᱜ ᱟᱹᱧ᱾ ᱦᱩᱭᱱᱟ? ᱭᱟ᱾ ᱥᱟᱸᱜᱮ ᱥᱮ᱾ ᱭᱟ, ᱡᱩᱫᱤ ᱠᱩᱰᱟᱹᱢ ᱥᱮᱫ ᱨᱮᱢ ᱫᱚᱦᱚᱭᱤᱧᱟ, ᱮᱱᱠᱷᱟᱱ ᱛᱚ ᱟᱠᱚᱨᱮᱱ ᱠᱤᱥᱟᱹᱬ ᱵᱚᱸᱜᱟ ᱠᱚᱠᱚ ᱥᱮᱵᱟ ᱮᱢᱟᱱ ᱠᱟᱠᱚ, ᱵᱟᱠᱷᱟᱱ ᱠᱚ ᱡᱮᱢᱮᱫ ᱮᱢᱟᱱᱤᱧᱟ ᱭᱟ᱾ ᱠᱤᱥᱟᱹᱬ ᱵᱚᱸᱜᱟ ᱠᱚ ᱡᱷᱩᱱᱩᱨ ᱡᱷᱩᱱᱩᱨ, ᱡᱷᱩᱱᱩᱨ ᱡᱷᱩᱱᱩᱨ, ᱭᱟ, ᱡᱷᱩᱱᱩᱨ ᱡᱷᱩᱱᱩᱨ᱾ ᱚᱱᱟ ᱠᱟᱛᱷᱟ ᱜᱤᱧ ᱢᱮᱱᱮᱫᱼᱟ᱾ ᱛᱟᱲᱟᱢ ᱟᱹᱜᱩᱭ ᱫᱚ᱾ ᱥᱟᱞᱟ ᱡᱟᱞᱟ ᱨᱤᱧ ᱯᱟᱲᱟᱣ ᱮᱱᱟ ᱭᱟ᱾ ᱵᱟᱝᱟ, ᱵᱟᱝᱟ᱾ ᱠᱤᱥᱟᱹᱬ ᱵᱚᱸᱜᱟ ᱵᱟᱠᱚ ᱪᱤᱠᱟᱹ ᱢᱮᱭᱟ᱾ ᱦᱩᱭᱱᱟ, ᱟᱢ ᱛᱟᱦᱮᱸ ᱠᱚᱜ ᱢᱮ, ᱫᱩᱲᱩᱵ ᱠᱚᱜ ᱢᱮ, ᱤᱧᱤᱧ ᱵᱚᱞᱚᱱᱤᱧ ᱚᱰᱚᱠᱚᱜᱼᱟ ᱥᱟᱸᱜᱮ ᱥᱟᱝ, ᱥᱟᱸᱜᱮ ᱥᱟᱝ᱾ ᱫᱮᱞᱟ, ᱟᱞᱚᱢ ᱠᱟᱹᱵᱩᱜᱼᱟ, ᱟᱞᱚᱢ ᱦᱩᱨᱤᱜᱼᱟ, ᱪᱚᱞᱚ, ᱵᱟᱹᱭ ᱵᱟᱹᱭ ᱛᱮ ᱪᱚᱞᱚ᱾ ᱪᱚᱞᱚ᱾ ᱮ ᱵᱤᱴᱤ, ᱱᱚᱰᱮ ᱫᱚ ᱪᱮᱫ ᱮᱢ ᱪᱤᱠᱟᱹᱭᱮᱫᱼᱟ ᱯᱟᱨᱠᱚᱢ ᱠᱚ ᱛᱩᱞ ᱟᱹᱜᱩ ᱠᱟᱛᱮ ᱫᱚ? ᱭᱳ, ᱚᱲᱟᱜ ᱵᱷᱤᱛᱤᱨ ᱨᱮ ᱟᱹᱰᱤ ᱡᱳᱨ ᱩᱫᱽᱜᱟᱹᱨ ᱠᱟᱱᱟ ᱥᱮ, ᱚᱱᱟ ᱠᱷᱟᱹᱛᱤᱨ ᱱᱚᱛᱮ ᱨᱮ ᱜᱤᱛᱤᱡ ᱤᱧ ᱦᱮᱡ ᱮᱱᱟ᱾ ᱱᱚᱛᱮ ᱨᱮ ᱠᱩᱲᱤ ᱜᱤᱫᱽᱨᱟᱹ ᱧᱤᱫᱟᱹ ᱮᱠᱞᱟ ᱜᱤᱛᱤᱡ ᱵᱟᱭ ᱵᱮᱥᱚᱜ ᱠᱟᱱᱟ, ᱵᱩᱡᱷᱟᱹᱣ ᱠᱮᱜᱼᱟᱢ? ᱤᱧ ᱦᱚᱸᱧ ᱜᱚᱲᱚᱣᱟᱢᱟ ᱫᱮ᱾ ᱵᱟᱝᱟ ᱭᱳ, ᱟᱢ ᱫᱚ ᱵᱟᱝᱟ, ᱤᱧ ᱜᱤᱧ ᱜᱤᱛᱤᱡ, ᱟᱫᱚ ᱟᱢ ᱫᱚ ᱵᱷᱤᱛᱤᱨ ᱨᱮ ᱜᱤᱛᱤᱡ ᱢᱮ᱾ ᱵᱷᱤᱛᱤᱨ ᱨᱮᱢᱟ ᱪᱮᱫ ᱮᱢ ᱢᱮᱱᱟ, ᱟᱢ ᱡᱟᱦᱟᱸᱢ ᱢᱮᱱ ᱠᱮᱜᱼᱟ, ᱤᱧ ᱦᱚᱸ ᱥᱚᱠᱛᱚ ᱩᱫᱽᱜᱟᱹᱨᱤᱧ ᱠᱟᱱᱟ᱾ ᱚᱱᱟᱛᱤᱧ ᱵᱷᱟᱹᱵᱤ ᱠᱮᱜᱼᱟ, ᱟᱢᱤᱧ ᱧᱮᱞ ᱠᱮᱫ ᱢᱮ ᱠᱷᱟᱱᱤᱧ ᱚᱰᱚᱠ ᱦᱮᱡ ᱮᱱᱟ᱾ ᱚ, ᱚᱱᱠᱟ ᱫᱚ ᱵᱟᱝᱟ ᱫᱩ, ᱟᱢ ᱵᱷᱤᱛᱤᱨ ᱨᱮ ᱜᱤᱛᱤᱡ ᱢᱮ, ᱤᱧ ᱵᱟᱦᱨᱮᱧ ᱜᱤᱛᱤᱡᱼᱟ᱾ ᱟᱹᱰᱤ ᱵᱟᱝᱟ, ᱵᱟᱝᱟ, ᱵᱟᱱᱟ ᱦᱚᱲ ᱜᱮᱞᱟᱝ ᱜᱤᱛᱤᱡᱼᱟ᱾ ᱟᱨ ᱫᱩᱥᱤ ᱟᱢ ᱫᱚ ᱚᱲᱟᱜ ᱵᱷᱤᱛᱤᱨ ᱨᱮ ᱜᱤᱛᱤᱡ ᱢᱮ, ᱱᱚᱰᱮᱧ ᱜᱤᱛᱤᱡᱼᱟ᱾ ᱢᱟ, ᱢᱟ, ᱜᱤᱛᱤᱡ ᱢᱮ, ᱜᱤᱛᱤᱡ ᱢᱮ᱾ ᱢᱟ, ᱟᱢ ᱜᱮ ᱜᱤᱛᱤᱡ ᱠᱚᱜ ᱢᱮ, ᱤᱧ ᱫᱚ ᱵᱷᱤᱛᱤᱨᱤᱧ ᱪᱟᱞᱟᱜ ᱠᱟᱱᱟ᱾ ᱟᱫᱚ ᱪᱟᱞᱟᱜ ᱢᱮ᱾ ᱦᱟᱯᱮ, ᱟᱸᱡᱚᱢ, ᱟᱸᱡᱚᱢ᱾ ᱱᱚᱜᱼᱚᱭ ᱱᱚᱣᱟ ᱫᱚ ᱠᱩᱰᱟᱹᱢ ᱠᱟᱱ ᱛᱟᱠᱚᱣᱟ, ᱦᱮᱸ? ᱱᱚᱣᱟ ᱠᱩᱰᱟᱹᱢ ᱠᱟᱱᱟ? ᱦᱳᱭ, ᱱᱚᱰᱮ ᱛᱟᱦᱮᱸ ᱠᱚᱜ ᱢᱮ, ᱱᱚᱝᱠᱟ ᱜᱮ᱾ ᱱᱚᱝᱠᱟ ᱠᱚᱜ ᱟᱢ ᱥᱮᱢ ᱫᱩᱲᱩᱵ ᱠᱚᱜᱼᱟ᱾ ᱟᱢ ᱫᱚ ᱟᱫᱚᱢ ᱪᱟᱞᱟᱜ ᱜᱮᱭᱟ? ᱤᱭᱟᱹ, ᱤᱧ ᱫᱩᱧ, ᱟᱞᱚᱢ ᱨᱟᱜᱟ᱾ ᱤᱥ, ᱟᱢ ᱱᱚᱝᱠᱟ ᱪᱟᱞᱟᱜ ᱵᱮᱲᱟ ᱨᱮᱢ ᱨᱟᱜᱽ ᱠᱷᱟᱱ ᱜᱮ ᱤᱧ ᱮᱴᱟᱜ ᱜᱤᱧ ᱵᱩᱡᱷᱟᱹᱣᱟ᱾ ᱟᱢ ᱪᱮᱫᱟᱜ ᱮᱢ ᱟᱹᱜᱩ ᱠᱤᱫᱤᱧᱟ ᱢᱟᱥᱮ ᱞᱟᱹᱭ ᱢᱮ? ᱟᱢ ᱯᱟᱨᱟ ᱫᱤᱱ ᱵᱮᱲᱟ ᱪᱮᱫ ᱮᱢ ᱞᱟᱹᱭᱮᱫ ᱛᱮ? ᱟᱹᱰᱤ ᱯᱷᱩᱴᱟᱹᱱᱤ, ᱟᱹᱰᱤ ᱢᱟᱨᱟᱝ ᱮᱢ ᱞᱟᱹᱭᱩᱜ ᱠᱟᱱᱟ᱾ ᱤᱧ ᱫᱚ ᱪᱤᱞᱤ ᱦᱚᱸ ᱵᱷᱩᱛ ᱴᱷᱮᱱ ᱪᱤᱞᱤ ᱦᱚᱸ ᱵᱟᱹᱧ ᱵᱚᱛᱚᱨ ᱟᱠᱚᱣᱟ᱾ ᱚᱱᱟ ᱫᱚ ᱫᱤᱱ ᱵᱮᱲᱟ ᱜᱮᱥᱮᱧ ᱞᱟᱹᱭᱮᱫ ᱛᱟᱦᱮᱸᱫ᱾ ᱤᱧ ᱢᱟ ᱧᱤᱫᱟᱹ ᱢᱟᱛᱚ ᱵᱟᱹᱧ ᱞᱟᱹᱭ ᱟᱠᱟᱫ ᱢᱮᱭᱟ᱾ ᱧᱤᱫᱟᱹ ᱵᱟᱢ ᱞᱟᱹᱭ ᱠᱮᱫ᱾ ᱱᱚᱸᱰᱮ ᱛᱟᱦᱮᱱ ᱢᱮ, ᱵᱟᱢ ᱪᱤᱠᱟᱹᱜᱼᱟ᱾ ᱱᱚᱜᱼᱚᱭ ᱤᱧ ᱪᱟᱞᱟᱜᱼᱟ ᱱᱚᱝᱠᱟ ᱛᱮ, ᱦᱮᱸ? ᱱᱚᱝᱠᱟ ᱛᱮᱢ ᱪᱟᱞᱟᱜᱼᱟ? ᱯᱟᱹᱪᱤᱨ ᱫᱷᱟᱨᱮ ᱫᱷᱟᱨᱮ ᱛᱮ ᱚᱲᱟᱜ ᱤᱧ ᱵᱚᱞᱚᱱᱟ, ᱥᱟᱸᱜᱮ ᱥᱟᱝ ᱦᱟᱸᱜ ᱤᱧ ᱚᱰᱚᱠ ᱦᱤᱡᱩᱜᱼᱟ᱾ ᱫᱩ, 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 ᱫᱩ᱾ ᱦᱩᱭᱱᱟ? ᱠᱷᱩᱵ ᱞᱟᱜᱮ ᱦᱤᱡᱩᱜ ᱢᱮ᱾ ᱦᱮᱸ᱾ ᱠᱷᱩᱵ ᱞᱟᱜᱮᱢ ᱦᱤᱡᱩᱜᱼᱟ ᱥᱮᱭᱟ? ᱴᱷᱤᱠ ᱜᱮᱭᱟ, ᱴᱷᱤᱠ ᱜᱮᱭᱟ᱾ ᱮ, ᱵᱟᱠᱷᱟᱱ ᱫᱚ ᱵᱟᱝᱟ, ᱦᱚᱸᱞᱟᱝ ᱪᱟᱞᱟᱜᱼᱟ ᱭᱟ᱾ ᱵᱟᱝᱟ, ᱵᱟᱝᱟ, ᱛᱟᱦᱮᱸ ᱠᱚᱜ ᱢᱮ᱾ ᱛᱟᱦᱮᱱᱟᱹᱧ᱾ ᱦᱮᱸ, ᱦᱮᱸ᱾ ᱦᱳᱭ, ᱫᱩ ᱛᱚᱵᱮ᱾ ᱫᱩ ᱛᱚᱵᱮ᱾ ᱮ ᱡᱷᱟᱹᱵᱩᱫᱟ, ᱚᱠᱟ ᱡᱟᱞᱟ ᱨᱮᱭᱟᱢ ᱡᱷᱟᱹᱞᱤ ᱦᱚᱴᱚ ᱠᱤᱫᱤᱧᱟ? ᱱᱚᱛᱮ ᱥᱮᱛᱟ ᱠᱚ ᱨᱟᱜᱮᱜᱼᱟ, ᱱᱟᱛᱮ ᱵᱷᱩᱛ ᱠᱚ ᱠᱚᱞᱠᱚᱞᱮᱜᱼᱟ, ᱱᱟᱛᱮ ᱟᱨᱦᱚᱸ ᱠᱤᱥᱟᱹᱬ ᱵᱟᱝᱟ ᱡᱷᱩᱱᱩᱨ ᱡᱷᱩᱱᱩᱨ ᱞᱟᱜᱽᱲᱮ ᱠᱚ ᱮᱱᱮᱡ ᱠᱟᱱᱟ᱾ ᱪᱮᱫ ᱡᱟᱞᱟ ᱨᱤᱧ ᱡᱷᱟᱹᱞᱤᱭᱮᱱᱟ? ᱮ ᱡᱷᱟᱹᱵᱩᱫᱟ᱾ ᱵᱟᱝᱟ, ᱦᱟᱯᱮ, ᱡᱟᱦᱟᱱᱟᱜ ᱢᱮᱱᱟᱜ ᱪᱤᱠᱟ ᱦᱩᱭᱱᱟ᱾ ᱪᱮᱫ ᱤᱧ ᱪᱤᱠᱟᱹᱭᱟ? ᱩᱠᱩᱱᱟᱹᱧ᱾ ᱦᱚᱸ, ᱩᱠᱩᱱᱟᱹᱧ᱾ ᱥᱟᱞᱟ, ᱞᱟᱛᱟᱨ ᱥᱮᱱ ᱢᱟᱧ ᱧᱮᱞᱚᱜ ᱠᱟᱱ ᱜᱮᱭᱟ᱾ ᱪᱮᱫ ᱤᱧ ᱪᱤᱠᱟᱹᱭᱟ ᱛᱚᱵᱮ ᱫᱚ? ᱵᱟᱝᱟ, ᱜᱟᱢᱪᱷᱟ ᱛᱤᱧ ᱩᱠᱩᱱᱟ᱾ ᱮᱭᱟ, ᱟᱨ ᱡᱩᱫᱤ ᱜᱟᱢᱪᱷᱟ ᱛᱤᱧ ᱩᱠᱩᱱᱟ, ᱢᱟᱹᱱᱢᱤ ᱢᱟᱹᱱᱢᱤ ᱜᱤᱧ ᱥᱚᱣᱟ, ᱛᱟᱦᱞᱮ ᱢᱟ ᱵᱷᱩᱛ ᱵᱚᱸᱜᱟ ᱢᱟᱠᱚ ᱡᱮᱢᱮᱫᱤᱧ ᱜᱮᱭᱟ᱾ ᱵᱟᱝᱟ, ᱥᱚ ᱫᱚ ᱱᱟᱦᱟᱜ ᱵᱟᱠᱚ ᱯᱟᱱᱛᱮᱭᱟ᱾ ᱯᱷᱟᱥᱴ ᱱᱟᱦᱟᱜ ᱠᱚ ᱯᱟᱱᱛᱮᱧᱟ ᱢᱟᱹᱱᱢᱤ᱾ ᱡᱟᱦᱟᱸ ᱟᱠᱟᱱ ᱜᱮ, ᱦᱟᱯᱮ ᱱᱚᱣᱟ ᱛᱮᱜᱤᱧ ᱩᱭᱩ ᱞᱮᱱ ᱜᱮ᱾ No, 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 no. ᱤᱭᱟᱹ, ᱚᱠᱟ ᱨᱮᱠᱚ ᱜᱤᱛᱤᱡ ᱟᱠᱟᱱᱟ, ᱧᱮᱞ ᱧᱟᱢ ᱜᱮ ᱵᱟᱠᱚ ᱧᱮᱞᱚᱜ ᱠᱟᱱ ᱫᱚ᱾ ᱯᱤᱸᱰᱟᱹ ᱨᱮᱢᱟ ᱚᱠᱚᱭ ᱦᱚᱸ ᱵᱟᱹᱱᱩᱜ ᱠᱚᱣᱟ᱾ ᱵᱟᱦᱨᱮ ᱥᱮᱫ ᱨᱮ ᱚᱰᱚᱠᱤᱧ ᱢᱮᱛᱟ ᱫᱮᱭᱟ, ᱪᱮᱫ ᱮ ᱵᱩᱡᱷᱟᱹᱣ ᱠᱮᱜᱼᱟᱭ? ᱯᱤᱸᱰᱟᱹ ᱥᱮᱫ ᱨᱮ, ᱥᱮ ᱯᱩᱨᱟᱹ ᱨᱟᱪᱟ ᱥᱮᱫ ᱨᱮ, ᱥᱮ ᱠᱷᱟᱹᱨᱟᱹᱭ ᱥᱮᱫ ᱨᱮ, ᱥᱮ ᱵᱟᱲᱜᱮ ᱥᱮᱫ ᱨᱮ? ᱪᱮᱫ ᱮ ᱵᱩᱡᱷᱟᱹᱣᱮᱱᱟ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱚᱠᱟ ᱞᱮᱠᱟᱨᱮᱢ ᱧᱟᱢᱮᱭᱟ ᱱᱚᱣᱟ ᱧᱩᱛ ᱨᱮᱫᱚ? Oh no! Torch ᱭᱟ? ᱱᱚᱜᱼᱚᱭ ᱱᱚᱰᱮ ᱴᱚᱨᱪ ᱠᱚ ᱫᱚᱦᱚ ᱠᱟᱜᱼᱟ᱾ ᱦᱟᱯᱮ ᱥᱮ ᱡᱩᱞᱩᱜ ᱠᱟᱱᱟ ᱥᱮ ᱵᱟᱝ? ᱦᱮᱸ, ᱡᱩᱞᱩᱜ ᱠᱟᱱᱟ, ᱡᱩᱞᱩᱜ ᱠᱟᱱᱟ᱾ ᱦᱮᱸ, ᱱᱤᱛ ᱫᱚ ᱴᱷᱤᱠ᱾ ᱱᱤᱛ ᱫᱚ ᱯᱩᱨᱟᱹᱧ ᱴᱚᱨᱪ ᱧᱟᱢᱮᱭᱟ ᱦᱟᱸᱜ, ᱚᱠᱟᱨᱮ ᱢᱮᱱᱟᱭᱟ᱾ ᱴᱷᱤᱠ, ᱴᱷᱤᱠ, ᱴᱷᱤᱠ᱾ ᱩᱱᱠᱩ ᱥᱟᱞᱟ ᱥᱮᱛᱟ ᱦᱚᱸ ᱤᱧ ᱜᱮᱠᱚ ᱯᱟᱸᱡᱟ ᱟᱹᱜᱩᱭᱤᱧᱟ᱾ ᱤᱧ ᱧᱮᱞᱛᱮ ᱠᱷᱟᱹᱞᱤ ᱠᱚ ᱵᱷᱩ ᱵᱷᱩᱜ ᱠᱟᱱᱟ᱾ Oh no! ᱭᱟ, ᱤᱧ ᱵᱟᱠᱷᱨᱟ ᱜᱮ ᱚᱰᱚᱠ ᱟᱠᱟᱱᱟᱭ᱾ ᱯᱩᱨᱟᱹ ᱛᱮᱦᱮᱧ ᱫᱚ ᱦᱟᱸᱜ ᱯᱩᱨᱟᱹ ᱨᱮᱵᱮᱱ ᱟᱠᱟᱱ ᱠᱷᱟᱹᱛᱤᱨ ᱮ ᱚᱰᱚᱠ ᱟᱠᱟᱱᱟᱭ᱾ ᱠᱷᱩᱵ ᱠᱩᱥᱤᱧ ᱵᱩᱡᱷᱟᱹᱣ ᱠᱮᱜᱼᱟ᱾ ᱭᱟ, ᱨᱚᱯᱚᱲ ᱢᱟ ᱛᱟᱦᱮᱸ ᱠᱟᱱᱟ, ᱡᱩᱫᱤ ᱤᱧᱤᱧ ᱥᱮᱴᱮᱨᱚᱜᱼᱟ, ᱛᱚᱵᱮ ᱡᱟᱸᱜᱟ ᱨᱮ ᱨᱟᱵᱟᱨ ᱨᱩᱵᱩ ᱠᱟᱛᱷᱟᱭ ᱢᱮᱛᱟᱫᱤᱧ ᱛᱟᱦᱮᱸᱜᱼᱟ᱾ ᱨᱟᱵᱟᱨ ᱨᱩᱵᱩ ᱧᱚᱜᱤᱧ, ᱟᱨ ᱵᱟᱝᱠᱷᱟᱱ ᱫᱚ ᱦᱟᱸᱜ ᱵᱟᱭ ᱴᱷᱤᱠᱟᱹ ᱫᱟᱲᱮᱭᱟᱜᱼᱟ᱾ ᱦᱟᱯᱮ, ᱚᱠᱛᱚ ᱵᱟᱝ ᱵᱤᱞᱚᱢ ᱠᱟᱛᱮ, ᱭᱟ, ᱧᱮᱞ ᱧᱟᱢ ᱦᱩᱭ ᱠᱤᱫᱤᱧ, ᱟᱫᱚ ᱴᱚᱨᱚᱪ ᱫᱚ ᱪᱮᱫᱟᱜ ᱤᱧ ᱡᱩᱞ ᱠᱟᱜᱼᱟ? ᱦᱟᱯᱮᱧ ᱤᱬᱤᱡ ᱞᱮᱜᱮ᱾ ᱱᱚᱣᱟ ᱠᱚ ᱚᱠᱟ ᱥᱮᱫ? ᱱᱚᱛᱮ ᱨᱮ ᱛᱟᱦᱮᱱᱟ᱾ ᱱᱚᱣᱟ ᱦᱟᱯᱟ ᱫᱚ, ᱚᱦᱚ, ᱵᱚᱛᱚᱨ ᱛᱮ ᱦᱟᱯᱟᱭ ᱫᱚᱦᱚ ᱠᱟᱜᱼᱟᱭ ᱥᱩᱨ ᱨᱮ᱾ ᱦᱟᱯᱮ, ᱱᱚᱣᱟ ᱠᱚ ᱞᱟᱛᱟᱨ ᱨᱤᱧ ᱫᱚᱦᱚ ᱞᱮᱜᱮ᱾ ᱡᱟᱸᱜᱟ ᱨᱤᱧ ᱨᱟᱵᱟᱨ ᱨᱩᱵᱩ ᱧᱚᱜ ᱜᱮᱭᱟ᱾ No, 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 no. ᱫᱚ ᱵᱟᱰᱟᱭ ᱠᱟᱛᱮ ᱛᱷᱤᱭᱟᱹᱧ ᱠᱟᱱᱟᱭ ᱥᱮ ᱪᱮᱫ? Oh no! ᱠᱩᱰᱤ, ᱱᱚᱣᱟ ᱠᱩᱰᱤ ᱛᱤᱧ ᱢᱟ᱾ ᱭᱟ, ᱟᱢᱮᱢ ᱢᱮᱛᱟᱫᱤᱧ ᱛᱤᱧ ᱦᱮᱡ ᱮᱱᱟ, ᱟᱨᱦᱚᱸ ᱱᱚᱸᱰᱮ ᱫᱚᱧ ᱨᱟᱵᱟᱨ ᱨᱩᱵᱩᱭᱮᱫ ᱢᱮ ᱠᱷᱟᱱᱮᱢ ᱛᱷᱤᱭᱟᱹᱧ ᱠᱟᱱᱟ ᱵᱟ? ᱦᱮᱸ? ᱨᱚᱯᱚᱲ ᱛᱟᱦᱮᱸ ᱠᱟᱱᱟ, ᱤᱧᱤᱧ ᱥᱮᱴᱮᱨᱚᱜ ᱠᱷᱟᱱ ᱡᱟᱸᱜᱟ ᱨᱮ ᱨᱟᱵᱟᱨ ᱨᱩᱵᱩᱭᱤᱧ ᱢᱮ, ᱚᱱᱠᱟᱢ ᱞᱟᱹᱭ ᱞᱮᱜᱼᱟ ᱯᱟᱨᱟ᱾ ᱥᱮᱴᱮᱨ ᱠᱟᱛᱮ ᱤᱧ ᱨᱟᱵᱟᱨ ᱨᱩᱵᱩᱭᱮᱫ ᱢᱮ ᱠᱷᱟᱱ ᱟᱨᱦᱚᱸ ᱱᱚᱜᱼᱚ ᱱᱚᱝᱠᱟᱢ ᱛᱷᱤᱭᱟᱹᱧ ᱠᱟᱱᱟ᱾ ᱦᱟᱯᱮ ᱨᱚᱲ ᱧᱚᱜ ᱟᱭᱟ᱾ ᱚᱠᱟ ᱞᱮᱠᱟᱧ ᱢᱮᱛᱟᱭᱟ? ᱮᱭ, ᱮᱭ᱾ ᱤᱭᱟᱹ, ᱠᱮᱜᱼᱟᱭ᱾ ᱴᱷᱤᱠᱟᱹ ᱠᱤᱫᱤᱧᱟᱭ ᱪᱮᱫ ᱪᱚ᱾ ᱴᱷᱤᱠᱟᱹ ᱠᱤᱫᱤᱧᱟᱭ᱾ ᱤᱧᱤᱧ ᱦᱮᱡ ᱟᱠᱟᱱᱟ, ᱤᱧ, ᱤᱧ᱾ ᱴᱷᱤᱠᱟᱹᱧ ᱠᱟᱱᱟᱭ, ᱵᱟᱹᱭ ᱵᱟᱹᱭ ᱛᱮ ᱴᱷᱤᱠᱟᱹᱧ ᱠᱟᱱᱟᱭ᱾ ᱦᱟᱯᱮᱧ ᱞᱟᱹᱭ ᱩᱛᱟᱹᱨᱟᱭ ᱜᱮ ᱦᱟᱸᱜ, ᱯᱩᱨᱟᱹᱭ ᱴᱷᱤᱠᱟᱹ ᱩᱛᱟᱹᱨ ᱠᱤᱫᱤᱧᱟ ᱪᱮᱫ ᱪᱚ᱾ ᱪᱚᱜ ᱩᱛᱟᱹᱨᱟᱢᱟᱹᱧ, ᱪᱚᱜ, ᱪᱚᱜ᱾ ᱮᱭᱟᱭ, ᱚ ᱩᱛᱟᱹᱨ ᱠᱮᱜᱼᱟᱭ᱾ ᱚ, ᱪᱚᱜ ᱩᱛᱟᱹᱨᱟᱭ ᱜᱤᱧ ᱦᱟᱯᱮ᱾ ᱮᱱᱟ ᱵᱟᱨᱚ ᱵᱤᱫᱷᱣᱟᱹ ᱦᱮᱨᱮᱞ, ᱱᱚᱰᱮ ᱛᱟᱞᱟ ᱧᱤᱫᱟᱹ ᱥᱤᱠᱲᱤᱡ ᱞᱮᱠᱟ ᱞᱮᱵᱮᱫ ᱟᱛᱮᱢ ᱡᱷᱟᱢᱯᱟᱹᱧ ᱠᱟᱱᱟ, ᱵᱟᱢ ᱧᱮᱞ ᱴᱷᱤᱠᱟᱹᱧ ᱠᱟᱱᱟ? ᱞᱮᱵᱮᱫ ᱟᱛᱮᱫ ᱫᱚ ᱵᱟᱝᱟ, ᱛᱤᱸᱜᱩ ᱟᱛᱮᱫ ᱜᱮ᱾ ᱛᱤᱸᱜᱩ ᱟᱛᱮ? ᱟᱢ ᱫᱚ ᱩᱱᱤ ᱫᱚ ᱵᱟᱝ ᱠᱟᱱᱟ᱾ ᱚᱠᱚᱭ ᱩᱱᱤ? ᱩᱱᱤ ᱦᱟᱹᱱᱤ᱾ ᱦᱟᱹᱱᱤ? ᱦᱳᱭ᱾ ᱚ ᱦᱚᱸ, ᱱᱩᱭᱟᱜ ᱠᱟᱛᱷᱟᱢ ᱞᱟᱹᱭᱮᱜᱼᱟ ᱵᱟ? ᱵᱟᱝ, ᱩᱱᱤ ᱫᱚ ᱵᱟᱝ᱾ No, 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 no. ᱚ ᱦᱚ, ᱦᱚᱯᱚᱱ ᱢᱟᱹᱭ ᱫᱚ ᱱᱚᱜᱼᱚ ᱱᱟ ᱠᱷᱟᱹᱛᱤᱨ ᱵᱟᱦᱨᱮ ᱨᱮᱫᱚ ᱜᱤᱛᱤᱡ ᱥᱟᱱᱟᱭᱮ ᱠᱟᱱ ᱛᱟᱦᱮᱸᱫ᱾ ᱨᱮᱭᱟᱲ ᱦᱟᱣᱟ ᱡᱚᱢ ᱥᱟᱱᱟᱭᱮ ᱠᱟᱱᱟ ᱵᱟ? ᱱᱮᱛᱟᱨ ᱠᱚᱲᱟ ᱠᱩᱲᱤ ᱢᱟ ᱯᱷᱟᱱ ᱯᱷᱩᱱ ᱛᱮᱠᱚ ᱨᱚᱯᱚᱲᱟ ᱟᱨ ᱛᱟᱞᱟ ᱧᱤᱫᱟᱹ ᱫᱚ ᱱᱚᱜᱼᱚ ᱱᱚᱝᱠᱟ ᱨᱟᱪᱟ ᱠᱚᱨᱮ ᱜᱤᱛᱤᱡ ᱥᱟᱱᱟ ᱠᱚᱣᱟ᱾ ᱟᱯᱱᱟᱨ ᱞᱮᱠᱟᱱ ᱜᱟᱹᱰᱤᱭᱟᱹᱱ ᱠᱚᱜᱮ ᱡᱩᱫᱤ ᱴᱷᱤᱠ ᱵᱟᱢ ᱛᱟᱦᱮᱱᱟ, ᱱᱩᱠᱩ ᱧᱤᱫᱟᱹ ᱠᱩᱢᱵᱽᱲᱩ ᱠᱚᱫᱚ ᱪᱤᱠᱟᱹᱢ ᱥᱟᱵ ᱠᱚᱣᱟ ᱢᱟᱥᱮ? ᱭᱟ, ᱛᱤᱱᱟᱹᱜ ᱞᱚᱜᱚᱱ ᱞᱟᱝ ᱥᱮᱱᱚᱜᱼᱟ, ᱤᱧ ᱢᱟᱠᱚ ᱴᱷᱤᱠᱟᱹ ᱠᱤᱫᱤᱧ ᱫᱚ᱾ ᱮ ᱠᱟᱹᱵᱩ, ᱠᱟᱹᱵᱩᱭᱟ᱾ ᱠᱟᱹᱵᱩ? ᱮ ᱠᱟᱹᱵᱩ᱾ ᱤᱧ ᱫᱚ ᱱᱚᱰᱮᱧ ᱦᱚᱦᱚ ᱡᱚᱝᱟᱜ ᱠᱟᱱᱟ᱾ ᱭᱟ, ᱱᱩᱭ ᱢᱟ ᱛᱟᱞᱟ ᱧᱤᱫᱟᱹᱭ ᱡᱟᱹᱯᱤᱫ ᱠᱟᱣᱱᱟᱭ᱾ ᱦᱟᱯᱮᱧ ᱦᱚᱦᱚᱣᱟᱭ ᱜᱮ᱾ Oh no! ᱮ ᱠᱟᱹᱵᱩ᱾ ᱠᱟᱹᱵᱩᱭᱟ᱾ ᱮ ᱠᱟᱹᱵᱩ᱾ ᱠᱟᱹᱵᱩᱭᱟ᱾ ᱵᱟᱝ, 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 ᱟᱞᱚᱯᱮ ᱡᱚᱢᱤᱧᱟ, ᱟᱞᱚᱯᱮ ᱡᱚᱢᱤᱧᱟ᱾ Oh no! ᱪᱤᱞᱤ, ᱪᱤᱞᱤ, ᱟᱢ ᱫᱚ ᱪᱤᱞᱤᱢ ᱵᱷᱟᱹᱵᱤ ᱠᱤᱫᱤᱧᱟ? ᱵᱟᱝᱟ, ᱵᱟᱝᱟ, ᱪᱤᱞᱤᱢ ᱵᱷᱟᱹᱵᱤ ᱠᱤᱫᱤᱧᱟ? ᱟᱢ ᱢᱟ ᱱᱚᱰᱮ ᱫᱩᱲᱩᱵ ᱤᱧ ᱢᱮᱛᱟᱫ ᱢᱮ ᱛᱟᱦᱮᱸᱫᱼᱟ᱾ ᱟᱢ ᱢᱟ ᱱᱚᱰᱮᱧ ᱢᱮᱛᱟᱫ ᱢᱮᱭᱟ, ᱛᱤᱸᱜᱩ ᱦᱟᱛᱟᱲᱚᱜ ᱢᱮ, ᱤᱧ ᱫᱩᱧ ᱥᱮᱱᱚᱜ ᱠᱟᱱᱟ᱾ ᱟᱢ ᱫᱚ ᱱᱚᱰᱮᱢ ᱫᱩᱫᱽᱲᱩᱢᱮᱜᱼᱟ, ᱦᱟᱱᱟ ᱱᱟᱣᱟᱢ ᱠᱩᱠᱢᱩᱭᱮᱜᱼᱟ᱾ ᱮᱭᱟ, ᱠᱩᱠᱢᱩ ᱛᱮ ᱵᱚᱸᱜᱟ ᱠᱚ ᱦᱮᱡ ᱧᱟᱢ ᱟᱠᱟᱫᱤᱧ ᱛᱟᱦᱮᱸᱫ᱾ ᱠᱩᱠᱢᱩ ᱛᱮ ᱱᱟ ᱮᱛᱷᱟ ᱠᱟᱲᱟ, ᱤᱧᱤᱧ ᱦᱚᱦᱚᱣᱟᱢ ᱠᱟᱱ ᱫᱚ ᱱᱚᱰᱮ ᱥᱤᱢ ᱢᱮᱨᱚᱢ ᱵᱚᱫᱟ ᱠᱟᱛᱷᱟᱭ ᱞᱟᱹᱭᱟ᱾ ᱪᱚᱞᱚ᱾ ᱫᱟᱱᱟᱝ ᱫᱩᱲᱩᱵ ᱛᱤᱧ᱾ ᱥᱚᱲᱟ ᱪᱮᱬᱮ, ᱟᱢ ᱪᱮᱛᱟᱱ ᱨᱮ ᱢᱮᱱᱟᱜ ᱢᱮᱭᱟ ᱵᱟᱝ? ᱤᱧᱟᱹᱜ ᱟᱜ ᱠᱟᱴ ᱵᱟᱢ ᱧᱮᱞᱮᱫ ᱛᱤᱧᱟ? ᱱᱚᱣᱟ ᱛᱮᱞᱟᱝ ᱛᱩᱧ ᱟᱠᱟᱫ ᱢᱮᱭᱟ, ᱢᱮᱱᱠᱷᱟᱱ ᱟᱢᱟᱜ ᱪᱩᱯᱤ ᱠᱚᱫᱚᱧ ᱩᱰᱟᱹᱣ ᱜᱚᱫ ᱠᱟᱜᱼᱟ᱾ ᱥᱚᱲᱟ ᱡᱩᱫᱤᱢ ᱜᱩᱡᱩᱜᱼᱟ, ᱛᱚᱵᱮ ᱫᱚ ᱚᱲᱟᱜ ᱤᱧ ᱤᱫᱤ ᱢᱮᱭᱟ ᱴᱟᱰᱟ ᱠᱟᱛᱮ᱾ ᱱᱚᱣᱟ ᱛᱤᱧ ᱴᱟᱰᱟᱭᱟ᱾ ᱱᱚᱣᱟ ᱛᱤᱧ ᱴᱟᱰᱟ ᱠᱟᱛᱮᱧ ᱤᱫᱤ ᱢᱮᱭᱟ ᱟᱢ ᱪᱮᱬᱮ ᱫᱚ᱾ ᱟᱢ ᱪᱮᱬᱮ ᱫᱚ ᱛᱮᱦᱮᱧ ᱯᱩᱴᱩᱨ ᱯᱷᱟᱨᱪᱟ ᱠᱟᱛᱮᱱ ᱱᱚᱝᱠᱟ ᱞᱟᱝ, ᱵᱟᱝᱟ, ᱱᱚᱝᱠᱟ ᱫᱚ ᱵᱟᱹᱧ ᱡᱚᱢ ᱢᱮᱭᱟ, ᱟᱢ ᱫᱚ ᱱᱚᱝᱠᱟ ᱫᱚ ᱵᱟᱹᱧ ᱡᱚᱢ ᱢᱮᱭᱟ᱾ ᱞᱮᱴᱚᱭᱟᱞᱮ, ᱦᱚᱞᱚᱝ ᱥᱟᱞᱟᱜ ᱞᱮ ᱞᱮᱴᱚ ᱢᱮᱭᱟ, ᱠᱟᱴᱟ ᱛᱮᱫ ᱫᱚᱞᱮ ᱪᱟᱠᱷᱱᱟ ᱢᱮᱭᱟ, ᱟᱨᱦᱚᱸ ᱟᱢ ᱫᱚ ᱪᱮᱫ ᱤᱧ ᱢᱮᱥᱟᱭᱟ? ᱤᱧ ᱵᱟᱵᱟᱧ ᱢᱮᱛᱟᱭᱟ ᱦᱚᱛᱚᱫ ᱟᱨ ᱟᱢᱨᱩᱫ ᱥᱟᱞᱟᱜ ᱟᱢ ᱫᱚᱞᱮ ᱠᱚᱥᱟ ᱢᱮ ᱛᱮᱞᱮ ᱨᱟᱥᱮ ᱠᱟᱛᱮ ᱞᱮ ᱦᱟᱹᱵᱨᱩᱜ ᱢᱮᱭᱟ᱾ ᱥᱟᱞᱟ ᱯᱟᱲᱟᱣ ᱢᱮ᱾ ᱟᱢ ᱫᱚ ᱚᱠᱟ ᱞᱮᱠᱟᱧ ᱴᱩᱴᱤ ᱢᱮᱭᱟ᱾ Oh no! ᱦᱟᱯᱮ, ᱦᱟᱯᱮ, ᱟᱨ ᱠᱟᱹᱴᱤᱡ ᱥᱩᱨ ᱧᱚᱜ ᱤᱧ ᱪᱟᱞᱟᱜᱼᱟ, ᱟᱨ ᱵᱟᱝᱠᱷᱟᱱ ᱱᱚᱰᱮ ᱠᱷᱚᱱ ᱫᱚ ᱱᱟᱦᱟᱜ ᱵᱟᱹᱧ ᱵᱟᱡᱟᱣ ᱮᱢᱟᱱᱮᱭᱟ᱾ ᱵᱟᱡᱟᱣ ᱠᱟᱫᱤᱧ ᱢᱟᱱᱮ, ᱣᱟᱣ! Oh no! No, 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 no. Oh no! ᱭᱟ, ᱱᱚᱛᱮ ᱜᱮ ᱩᱰᱟᱹᱣ ᱦᱮᱡ ᱮᱱ ᱫᱚᱭ᱾ ᱟᱡᱟᱜ ᱢᱮᱫ ᱨᱤᱧ ᱵᱟᱡᱟᱣ ᱞᱮᱫᱮᱭᱟ ᱯᱟᱨᱟ᱾ ᱢᱮᱫ ᱨᱮ ᱵᱟᱡᱟᱣ ᱠᱟᱛᱮ ᱱᱚᱛᱮ ᱫᱚ ᱚᱠᱟ ᱥᱮᱱ ᱩᱰᱟᱹᱣ ᱦᱮᱡ ᱮᱱᱟ, ᱵᱟᱹᱧ ᱧᱮᱞ ᱧᱟᱢᱮ ᱠᱟᱱ᱾ ᱟᱨ ᱫᱚᱦᱲᱟ ᱡᱩᱫᱤᱧ ᱧᱮᱞ ᱧᱟᱢ ᱟᱠᱟᱫᱮᱭᱟ, ᱟᱡᱟᱜ ᱠᱚᱞᱡᱟ ᱟᱨ ᱠᱚᱞᱡᱟ ᱨᱤᱧ ᱛᱩᱧᱮᱭᱟ᱾ ᱥᱟᱞᱟ ᱛᱮᱦᱮᱧ ᱫᱚᱧ ᱥᱚᱲᱮ ᱜᱮᱭᱟ᱾ ᱭᱟ, ᱯᱮᱱᱴ? ᱯᱮᱱᱴ? ᱥᱟᱞᱟ ᱨᱮᱱᱴᱟ ᱫᱚ ᱛᱚᱵᱮ ᱯᱮᱱᱴ ᱫᱚᱭ ᱵᱟᱹᱜᱤ ᱦᱚᱴᱚ ᱠᱟᱜᱼᱟ᱾ ᱱᱚᱣᱟ ᱯᱮᱱᱴ ᱫᱚ ᱵᱟᱹᱧ ᱮᱢᱚᱜᱼᱟ᱾ ᱥᱟᱞᱟ ᱱᱚᱣᱟ ᱯᱮᱱᱴ ᱫᱚ ᱤᱧᱤᱧ ᱦᱚᱨᱚᱜᱟ᱾ Oh no! ᱭᱟ, ᱚᱠᱟ ᱞᱮᱠᱟ ᱫᱷᱟᱨᱟ ᱥᱩᱭᱤᱧ ᱠᱟᱱ ᱫᱚ? Oh no! ᱤᱡ ᱟᱠᱟᱭ᱾ ᱟᱭ! ᱤᱡ ᱟᱠᱟᱭ᱾ ᱥᱟᱞᱟ ᱱᱚᱣᱟ ᱚᱸᱡᱽᱨᱟ ᱯᱮᱱᱴ ᱠᱚᱫᱚ ᱵᱟᱹᱧ ᱤᱫᱤᱭᱟ᱾ ᱱᱚᱣᱟ ᱚᱸᱡᱽᱨᱟ ᱯᱮᱱᱴ ᱫᱚ ᱤᱧ ᱫᱚ ᱵᱟᱹᱧ ᱤᱫᱤᱭᱟ᱾ ᱤᱧ ᱫᱚ ᱵᱮᱥ ᱯᱮᱱᱴ ᱤᱧ ᱵᱟᱵᱟ ᱠᱤᱨᱤᱧ ᱦᱚᱪᱚᱭᱮᱭᱟᱹᱧ᱾ ᱭᱟ, ᱪᱮᱬᱮ? ᱪᱮᱬᱮ ᱚᱠᱟᱭᱮᱱ ᱛᱤᱧᱟᱭ? ᱪᱮᱬᱮ ᱚᱠᱟᱭᱮᱱ ᱛᱤᱧᱟᱭ? ᱥᱚᱲᱟ ᱪᱮᱬᱮ, ᱱᱤᱛᱚᱜ ᱫᱚ ᱟᱢᱟᱜ ᱡᱟᱸᱜᱟ ᱠᱚᱞᱟᱝ ᱠᱷᱟᱹᱱᱰᱨᱟᱹ ᱜᱚᱫ ᱠᱟᱜ ᱛᱟᱢᱟ᱾ ᱚᱠᱟᱭᱱᱟᱢ ᱪᱮᱬᱮ, ᱪᱮᱬᱮ? ᱚᱱᱟ ᱫᱚ ᱪᱮᱫ ᱠᱟᱱᱟ? ᱞᱟᱹᱰᱩ? ᱤᱧ ᱵᱤᱱ ᱮᱢᱟᱹᱧᱟ? ᱤᱧ ᱡᱚᱢᱟᱹᱧ ᱚᱱᱟ ᱞᱟᱹᱰᱩ ᱛᱟᱹᱵᱤᱱ᱾ ᱫᱟ ᱚᱱᱟ ᱞᱟᱹᱰᱩ, ᱫᱟ᱾ ᱫᱟ ᱚᱱᱟ ᱞᱟᱹᱰᱩ, ᱫᱟ᱾ ᱫᱟ ᱚᱱᱟ ᱞᱟᱹᱰᱩ, ᱫᱟ, ᱫᱟ᱾ ᱤᱧ ᱡᱚᱢᱟᱹᱧ ᱱᱚᱣᱟ ᱞᱟᱹᱰᱩ, ᱫᱟ᱾ ᱤᱧ ᱞᱟᱹᱰᱩ ᱫᱟ, ᱤᱧ ᱞᱟᱹᱰᱩ ᱫᱟ, ᱤᱧ ᱞᱟᱹᱰᱩ ᱫᱟ, ᱞᱟᱹᱰᱩ ᱫᱟ, ᱞᱟᱹᱰᱩ ᱫᱟ᱾ ᱵᱷᱤᱱᱫᱟ᱾ ᱛᱮᱨᱮ ᱠᱚ ᱵᱷᱤᱱᱫᱟ᱾ No, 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 no. ᱭᱟ, ᱟᱢ ᱫᱚ ᱱᱚᱛᱮ ᱦᱤᱡᱩᱜ ᱫᱚ ᱚᱠᱚᱭ ᱞᱟᱹᱭᱟᱫ ᱢᱮ? ᱟᱢ ᱫᱚ ᱱᱚᱛᱮ ᱫᱚ᱾ ᱛᱷᱤᱨᱚᱜ ᱢᱮ, ᱛᱷᱤᱨᱚᱜ ᱢᱮ, ᱦᱟᱯᱮ ᱛᱷᱤᱨᱚᱜ ᱢᱮ, ᱮᱠᱫᱚᱢ ᱛᱷᱤᱨᱚᱜ ᱢᱮ᱾ ᱟᱢ ᱚᱠᱟᱛᱮᱢ ᱦᱮᱡ ᱞᱮᱱᱟ ᱚᱱᱟ ᱢᱟᱲᱟᱝ ᱞᱟᱹᱭ ᱢᱮᱥᱮ᱾ ᱪᱮᱬᱮ ᱴᱩᱴᱤᱧ ᱦᱮᱡ ᱞᱮᱱᱟ ᱚᱸᱰᱮ ᱜᱟᱰᱟ ᱫᱷᱟᱨᱮ ᱨᱮ᱾ ᱪᱮᱬᱮ ᱴᱩᱴᱤ ᱟᱜ ᱠᱚ ᱟᱨ ᱴᱩᱴᱤ ᱠᱚ ᱟᱹᱜᱩ ᱠᱟᱛᱮᱧ ᱦᱮᱡ ᱞᱮᱱᱟ᱾ ᱪᱮᱬᱮᱧ ᱴᱩᱴᱤᱭᱮ ᱠᱟᱱ ᱛᱟᱦᱮᱱ, ᱩᱱᱠᱤᱱ ᱚᱠᱚᱭ ᱠᱩᱢᱵᱽᱲᱩ ᱪᱚ ᱚᱠᱚᱭ ᱦᱚᱲ ᱪᱚ ᱵᱟᱝ ᱪᱤᱱᱦᱟᱹᱣ ᱟᱠᱟᱫ ᱠᱤᱱᱟᱹᱧ᱾ ᱩᱱᱠᱤᱱ ᱡᱳᱨ ᱡᱚᱵᱚᱨ ᱯᱤᱴᱷᱟᱹ ᱠᱤᱱ ᱮᱢᱟᱹᱧ ᱠᱟᱱᱟ ᱟᱨ ᱠᱤᱱ ᱜᱚᱦᱚᱲ ᱤᱫᱤᱧ ᱠᱟᱱᱟ᱾ ᱮᱢᱟᱢᱟᱞᱟᱝ ᱦᱟᱸᱜ, ᱧᱮᱞᱟᱢ᱾ ᱛᱷᱤᱨᱚᱜ ᱢᱮ, ᱛᱷᱤᱨᱚᱜ ᱢᱮ᱾ ᱪᱤᱞᱤ ᱠᱟᱱᱟ ᱠᱤᱱ ᱮᱢ ᱵᱟᱰᱟᱭᱟ? ᱩᱱᱠᱤᱱ ᱫᱚ ᱚᱸᱰᱜᱟ ᱫᱷᱚᱨᱟ᱾ ᱥᱤᱛᱩᱝ ᱨᱮ ᱟᱢᱮᱢ ᱫᱟᱬᱟᱱ ᱠᱟᱱ ᱠᱷᱟᱹᱛᱤᱨ ᱩᱱᱠᱤᱱ ᱫᱚᱠᱤᱱ ᱠᱩᱢᱵᱽᱲᱩᱭᱮᱫ ᱢᱮᱭᱟ᱾ ᱡᱟᱦᱟᱸᱭ ᱜᱤᱫᱽᱨᱟᱹ ᱥᱤᱛᱩᱝ ᱨᱮᱠᱚ ᱫᱟᱬᱟᱱᱟ, ᱩᱱᱠᱩ ᱫᱚ ᱱᱚᱝᱠᱟᱱ ᱠᱚ ᱦᱮᱡ ᱠᱟᱛᱮ ᱠᱚ ᱠᱩᱢᱵᱽᱲᱩ ᱤᱫᱤ ᱠᱚᱣᱟ᱾ ᱟᱢᱤᱧ ᱢᱮᱛᱟᱜ ᱢᱮᱭᱟ ᱤᱥᱠᱩᱞ ᱪᱟᱞᱟᱜ, ᱤᱥᱠᱩᱞ ᱢᱟ ᱵᱟᱢ ᱥᱮᱱᱚᱜᱼᱟ᱾ ᱚᱱᱟ ᱠᱷᱟᱹᱛᱤᱨ ᱛᱮᱦᱮᱧ ᱫᱚ ᱩᱱᱠᱤᱱ ᱫᱚᱠᱤᱱ ᱠᱩᱢᱵᱽᱲᱩᱭᱮᱫ ᱢᱮ ᱛᱟᱦᱮᱸᱜᱼᱟ᱾ ᱤᱥᱠᱩᱞᱮᱢ ᱥᱮᱱᱚᱜᱼᱟ ᱥᱮ ᱵᱟᱝᱟ, ᱢᱟᱥᱮ ᱞᱟᱹᱭ ᱢᱮ? ᱵᱟ, ᱤᱧ ᱫᱚ ᱜᱟᱯᱟ ᱤᱧ ᱫᱚ ᱦᱳᱥᱴᱮᱞ ᱤᱫᱤ ᱦᱚᱴᱚ ᱠᱟᱹᱧ ᱢᱮ᱾ ᱜᱟᱯᱟᱢ ᱥᱮᱱᱚᱜᱼᱟ ᱥᱮ? ᱤᱧ ᱫᱚ ᱦᱳᱥᱴᱮᱞ ᱪᱟᱞᱟᱜ᱾ ᱟᱨᱮᱢ ᱫᱟᱬᱟᱱᱟ? ᱵᱟᱝ, ᱟᱫᱚ ᱵᱟᱹᱧ ᱫᱟᱬᱟᱱᱟ᱾ ᱥᱤᱛᱩᱝ ᱨᱮᱢ ᱫᱟᱬᱟᱱᱟ? ᱵᱟᱝ, ᱟᱫᱚ ᱵᱟᱹᱧ ᱫᱟᱬᱟᱱᱟ᱾ ᱛᱟᱦᱮᱸ ᱠᱚᱜ ᱢᱮ, ᱚᱲᱟᱜ ᱨᱮ ᱜᱤᱛᱤᱡ ᱡᱚᱝᱟᱜ ᱢᱮ᱾ ᱥᱤᱛᱩᱝ ᱵᱮᱲᱟ ᱫᱚ ᱮᱠᱞᱟ ᱫᱟᱬᱟᱱ ᱟᱞᱚᱢ ᱩᱰᱩᱠᱚᱜᱼᱟ᱾ ᱥᱤᱛᱩᱝ ᱫᱤᱱ ᱠᱟᱱᱟ ᱱᱮᱛᱟᱨ ᱫᱚ, ᱦᱟᱱᱛᱮ ᱱᱟᱛᱮ ᱠᱷᱚᱡ ᱠᱩᱢᱵᱽᱲᱩ ᱠᱚ ᱦᱤᱡᱩᱜᱼᱟ, ᱜᱤᱫᱽᱨᱟᱹ ᱠᱩᱢᱵᱽᱲᱩ, ᱵᱩᱡᱷᱟᱹᱣ? ᱮ ᱵᱟ, ᱤᱧ ᱫᱚ ᱚᱲᱟᱜ ᱨᱮ ᱵᱟᱝ ᱛᱟᱦᱮᱱᱟᱹᱧ᱾ ᱟᱫᱚ ᱟᱵᱟᱨ ᱨᱟᱹᱯᱩᱫ ᱨᱟᱹᱯᱩᱫ ᱚᱲᱟᱜ ᱛᱟᱢᱟ᱾ ᱦᱚᱸ᱾ ᱤᱧ ᱫᱚ ᱪᱟᱞᱟᱜ ᱟᱹᱧ ᱤᱥᱠᱩᱞ, ᱚᱸᱰᱮ ᱫᱚ ᱯᱟᱠᱟ ᱚᱲᱟᱜ ᱛᱟᱞᱮ ᱢᱮᱱᱟᱜᱼᱟ, ᱟᱹᱰᱤ ᱜᱟᱱ ᱢᱮᱱᱟᱜ ᱛᱟᱞᱮ᱾ ᱟᱸᱡᱚᱢ ᱢᱮ, ᱟᱸᱡᱚᱢ ᱢᱮ᱾ ᱟᱨ ᱡᱟᱦᱟᱸᱭ ᱦᱚᱲ ᱡᱩᱫᱤ ᱮᱴᱟᱜ ᱦᱚᱲ ᱵᱟᱝ ᱪᱤᱱᱦᱟᱹᱯ ᱦᱚᱲ ᱵᱤᱥᱠᱩᱴ ᱠᱚ, ᱞᱟᱹᱰᱩ ᱠᱚ, ᱡᱟᱦᱟᱱᱟᱜ ᱠᱚ ᱡᱚᱢᱟᱜ ᱡᱤᱱᱤᱥ ᱠᱚᱠᱚ ᱫᱮᱠᱷᱟᱣ ᱟᱢᱟ, ᱥᱩᱨ ᱛᱮᱠᱚ ᱦᱚᱦᱚ ᱟᱢᱟ, ᱟᱞᱚᱢ ᱥᱮᱱᱚᱜᱼᱟ᱾ ᱟᱫᱚ ᱵᱟᱹᱧ ᱪᱟᱞᱟᱜᱼᱟ᱾ ᱚᱠᱚᱭ ᱡᱩᱫᱤ ᱵᱟᱢ ᱧᱮᱞ ᱴᱷᱤᱠᱟᱹ ᱠᱟᱜ ᱠᱚᱣᱟ, ᱩᱱᱠᱩ ᱥᱩᱨ ᱟᱞᱚᱢ ᱥᱮᱱᱚᱜᱼᱟ, ᱩᱱᱠᱩ ᱫᱚ ᱠᱩᱢᱵᱽᱲᱩ ᱠᱟᱱᱟ ᱠᱚ᱾ ᱦᱳᱭ᱾ ᱦᱩᱭᱱᱟ? ᱦᱚᱸ᱾ ᱟᱯᱮ ᱜᱤᱫᱽᱨᱟᱹ ᱫᱚ ᱵᱟᱯᱮ ᱵᱟᱲᱟᱭᱟ, ᱡᱩᱫᱤ ᱚᱱᱠᱟᱱ ᱦᱚᱲ ᱥᱩᱨ ᱯᱮ ᱥᱮᱱᱚᱜᱼᱟ ᱥᱮ, ᱜᱩᱨᱟᱹ ᱠᱚᱨᱮ ᱠᱚ ᱥᱟᱸᱵᱟᱣ ᱯᱮᱭᱟ, ᱟᱨ ᱵᱟᱠᱷᱟᱡ ᱜᱟᱹᱰᱤ ᱠᱚᱨᱮ ᱫᱮᱡ ᱠᱟᱛᱮ ᱠᱚ ᱤᱫᱤ ᱯᱟᱨᱚᱢ ᱯᱮᱭᱟ, ᱟᱨ ᱱᱚᱣᱟ ᱢᱮᱫ ᱠᱚᱠᱚ ᱩᱰᱩᱠ ᱛᱟᱯᱮᱭᱟ, ᱵᱩᱡᱷᱟᱹᱣ ᱠᱮᱜᱼᱟᱢ? ᱟᱫᱚ ᱤᱧ ᱫᱚ ᱵᱟᱝ ᱫᱟᱬᱟᱱᱟᱹᱧ, ᱤᱧ ᱫᱚ ᱤᱥᱠᱩᱞ ᱤᱫᱤ ᱦᱚᱴᱚ ᱠᱟᱹᱧ ᱢᱮ᱾ ᱚᱞᱚᱜ ᱟᱢ ᱥᱮ? ᱦᱚᱸ, ᱟᱫᱚ ᱚᱞᱚᱜ ᱟᱹᱧ ᱤᱧ᱾ ᱴᱷᱤᱠ ᱜᱮᱭᱟ, ᱴᱷᱤᱠ ᱜᱮᱭᱟ᱾ ᱪᱚᱞᱚ, ᱪᱚᱞᱚ, ᱪᱚᱞᱚ᱾